ᱦᱟᱭ ᱜᱟᱭᱥ, ᱟᱨ ᱛᱮᱦᱮᱧ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱤᱧ ᱜᱮ ᱜᱳᱵᱤᱱ ᱢᱩᱨᱢᱩ᱾ ᱟᱨ ᱛᱮᱦᱮᱧᱟᱜ ᱱᱟᱣᱟ ᱵᱞᱚᱜ ᱟᱹᱜᱩ ᱠᱟᱛᱮ ᱤᱧ ᱥᱮᱴᱮᱨ ᱟᱠᱟᱱᱟ᱾ ᱛᱚ ᱮᱠᱪᱩᱭᱮᱞᱤ ᱤᱧ ᱢᱚᱦᱰᱟᱣ ᱠᱟᱱᱟ ᱡᱚᱭᱯᱩᱨ, ᱟᱨ ᱡᱚᱭᱯᱩᱨ ᱨᱮ ᱥᱩᱴᱤᱝ ᱢᱮᱱᱟᱜ ᱟᱠᱟᱫ ᱛᱟᱞᱮᱭᱟ᱾ ᱟᱫᱚ ᱢᱤᱫ ᱰᱟᱭᱨᱮᱠᱴ ᱫᱚ ᱵᱟᱹᱧ ᱪᱟᱞᱟᱜ ᱠᱟᱱᱟ, ᱟᱨ ᱛᱮᱦᱮᱧ ᱪᱟᱞᱟᱜ ᱠᱟᱱᱟ ᱨᱟᱹᱱᱤᱠᱟᱛᱟ, ᱨᱟᱹᱱᱤᱠᱟᱛᱟ ᱠᱷᱚᱱ ᱜᱟᱯᱟᱧ ᱩᱰᱩᱠᱚᱜᱼᱟ ᱚᱸᱰᱮ ᱠᱷᱚᱱ᱾ ᱛᱚ ᱛᱮᱦᱮᱧᱟᱜ ᱵᱞᱚᱜ ᱫᱚ ᱧᱮᱞ ᱤᱫᱤ ᱛᱟᱵᱚᱱ ᱯᱮ, ᱟᱹᱰᱤ ᱵᱮᱥ, ᱟᱹᱰᱤ ᱱᱟᱯᱟᱭ ᱦᱩᱭᱩᱜᱼᱟ ᱦᱟᱸᱜ᱾ ᱟᱨ ᱥᱩᱴᱤᱝ ᱠᱚ ᱨᱮᱭᱟᱜ ᱠᱟᱹᱢᱤ ᱠᱟᱱ ᱛᱟᱞᱮᱭᱟ, ᱛᱚ ᱟᱯᱮ ᱯᱮ ᱧᱮᱞ ᱫᱟᱲᱮᱭᱟᱜᱼᱟ᱾ ᱵᱷᱤᱰᱤᱭᱳ ᱥᱚᱸᱜᱮ ᱨᱮ ᱛᱟᱦᱮᱱ ᱛᱟᱵᱚᱱ ᱯᱮ, ᱟᱨ ᱤᱱᱴᱟᱨᱮᱥᱴᱤᱝ ᱤᱱᱴᱟᱨᱮᱥᱴᱤᱝ ᱢᱟᱱᱮ ᱵᱷᱤᱰᱤᱭᱳ ᱟᱹᱜᱩ ᱠᱟᱛᱮ ᱤᱧ ᱦᱤᱡᱩᱜ ᱠᱟᱱᱟ᱾ ᱟᱨ ᱱᱤᱛ ᱦᱟᱹᱵᱤᱡ ᱛᱮ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱫᱟᱵᱟᱣ ᱩᱛᱟᱹᱨ ᱠᱟᱜ ᱯᱮ, ᱡᱮᱢᱚᱱ ᱱᱮᱠᱥᱴ ᱵᱷᱤᱰᱤᱭᱳ ᱯᱮ ᱧᱟᱢᱟ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ, ᱟᱨ ᱵᱷᱤᱰᱤᱭᱳ ᱧᱮᱞ ᱛᱟᱵᱚᱱ ᱯᱮ᱾ ᱱᱤᱭᱟᱹ ᱛᱚᱨᱟ ᱜᱟᱭᱥ, ᱱᱤᱛᱚᱜ ᱢᱤᱱᱟᱹᱧ ᱠᱟᱫᱤᱧᱟ ᱜᱟᱹᱰᱤ ᱨᱮ, ᱥᱟᱱᱛᱤᱯᱩᱨ ᱨᱤᱧ ᱫᱮᱡ ᱟᱠᱟᱱᱟ ᱜᱟᱹᱰᱤ ᱨᱮ᱾ ᱛᱚ ᱜᱟᱹᱰᱤ ᱵᱟᱝ ᱠᱚ ᱯᱟᱲᱟᱣ ᱠᱟᱫᱟ, ᱛᱚ ᱱᱤᱛ ᱦᱚᱸ ᱥᱴᱚᱯ ᱜᱮ ᱢᱮᱱᱟᱜᱼᱟ, ᱛᱤᱸᱜᱩ ᱦᱟᱛᱟᱲ ᱠᱟᱜᱼᱟ ᱠᱚ᱾ Ese bwkhe labubaira hwnwi, uri simo simo je kurwa ekdom sana jwngtharna. ᱛᱚ ᱜᱟᱭᱥ, ᱮᱠᱪᱩᱭᱮᱞᱤ ᱪᱟᱞᱟᱜ ᱛᱩᱞᱩᱡ ᱧᱮᱞ ᱠᱮᱫᱟᱹᱧ ᱢᱤᱫᱴᱮᱱ ᱜᱟᱹᱰᱤ ᱵᱷᱤᱸᱫᱟᱹᱲ ᱠᱟᱱᱟ, ᱛᱚ ᱵᱷᱤᱰᱤᱭᱳ ᱠᱚ᱾ ᱦᱳᱭ ᱛᱚ ᱜᱟᱭᱥ, ᱮᱱᱟᱱ ᱨᱤᱧ ᱯᱷᱮᱰ ᱠᱟᱱᱟ ᱨᱟᱹᱱᱤᱠᱟᱛᱟ ᱨᱮ, ᱟᱫᱚ ᱛᱟᱲᱟᱢ ᱛᱤᱧ ᱦᱤᱡᱩᱜ ᱠᱟᱱᱟ᱾ ᱟᱨ ᱚᱸᱰᱮ ᱠᱷᱚᱱᱤᱧ ᱠᱩᱢᱟᱹᱲᱜᱷᱩᱴᱩ ᱨᱟᱹᱱᱤᱠᱟᱛᱟ ᱨᱮ, ᱨᱟᱹᱱᱤᱠᱟᱛᱟ ᱠᱩᱢᱟᱹᱲᱜᱷᱩᱴᱩ, ᱛᱚ ᱨᱟᱹᱱᱤᱠᱟᱛᱟ ᱢᱟᱨᱠᱮᱴ ᱨᱮ ᱮᱱᱟᱱ ᱨᱤᱧ ᱯᱷᱮᱰ ᱠᱟᱱᱟ, ᱟᱫᱚᱧ ᱱᱤᱛᱚᱜ ᱰᱟᱦᱟᱨ ᱨᱮ ᱢᱤᱱᱟᱹᱧ ᱠᱟᱫᱤᱧᱟ᱾ ᱦᱚᱸᱜᱼᱚᱭ ᱛᱚ ᱜᱟᱭᱥ, ᱱᱤᱛ ᱜᱮ ᱚᱲᱟᱜ ᱤᱧ ᱛᱤᱭᱟᱹᱜ ᱠᱮᱫᱟ ᱱᱚᱸᱰᱮ ᱠᱩᱢᱟᱹᱲᱜᱷᱩᱴᱩ, ᱟᱨ ᱵᱮᱜᱽ ᱠᱚᱧ ᱫᱚᱦᱚ ᱠᱮᱫᱟ, ᱵᱮᱜᱽ ᱠᱚᱧ ᱫᱚᱦᱚ ᱠᱮᱫᱟ᱾ ᱟᱫᱚ ᱤᱧ ᱫᱚ ᱦᱚᱸᱜᱼᱚᱭ ᱱᱤᱛᱚᱜ ᱰᱟᱦᱟᱨ ᱥᱮᱫ ᱤᱧ ᱩᱰᱩᱝ ᱠᱟᱱᱟ, ᱧᱮᱞ ᱫᱟᱲᱮᱭᱟᱜ ᱠᱟᱱᱟ ᱵᱚᱱ ᱱᱚᱸᱰᱮ ᱚᱲᱟᱜ᱾ ᱞᱟᱦᱟ ᱵᱞᱚᱜ ᱨᱮᱯᱮ ᱧᱮᱞ ᱠᱟᱜ ᱜᱮᱭᱟ ᱥᱩᱴ ᱵᱞᱚᱜ ᱨᱮ, ᱟᱨ ᱮᱠᱪᱩᱭᱮᱞᱤ ᱱᱚᱸᱰᱮ ᱛᱟᱦᱮᱸ ᱠᱟᱛᱮ ᱜᱮᱞᱮ ᱥᱩᱴᱤᱝ ᱞᱮᱫᱟ᱾ ᱟᱨ ᱛᱮᱦᱮᱧ ᱫᱚ ᱱᱚᱸᱰᱮᱧ ᱛᱟᱦᱮᱸ ᱠᱟᱱᱟ, ᱠᱤᱪᱷᱩ ᱜᱟᱱ ᱠᱟᱹᱢᱤ ᱥᱟᱨᱮᱡ ᱟᱠᱟᱱᱟ ᱚᱸᱰᱮ ᱥᱩᱴᱤᱝ ᱠᱚ ᱨᱮᱭᱟᱜ ᱜᱮ, ᱥᱴᱩᱰᱤᱭᱳ ᱨᱮᱭᱟᱜ᱾ ᱟᱫᱚ ᱚᱱᱟ ᱠᱚ ᱠᱚᱢᱯᱞᱤᱴ ᱠᱟᱛᱮ ᱜᱟᱯᱟ ᱱᱚᱸᱰᱮ ᱠᱷᱚᱡ ᱤᱧ ᱩᱰᱩᱝᱚᱜᱼᱟ᱾ ᱱᱤᱭᱟᱹ ᱠᱚ ᱢᱮᱛᱟᱜᱼᱟ ᱞᱟᱣᱴᱤ᱾ ᱛᱚ ᱞᱟᱦᱟ ᱦᱚᱸ ᱱᱚᱸᱰᱮ ᱥᱩᱴ ᱦᱩᱭ ᱞᱮᱱ ᱛᱟᱞᱮᱭᱟ ᱮᱞᱵᱟᱢ᱾ ᱜᱮ ᱠᱟᱹᱨᱤᱜᱟᱸᱣ ᱨᱤᱧ ᱯᱷᱮᱰ ᱠᱟᱱᱟ᱾ ᱟᱨ ᱚᱸᱰᱮ ᱠᱷᱚᱡ ᱡᱩᱫᱟᱹᱱᱟᱜ ᱜᱟᱹᱰᱤ ᱥᱟᱵ ᱞᱟᱜᱟᱣ ᱤᱧᱟᱹ ᱠᱟᱹᱨᱤᱜᱟᱸᱣ ᱠᱷᱚᱱ ᱡᱚᱭᱯᱩᱨ ᱪᱟᱞᱟᱜ ᱞᱟᱹᱜᱤᱫ᱾ ᱛᱚ ᱨᱟᱹᱱᱤ ᱛᱟᱠᱚ ᱱᱚᱸᱰᱮ ᱦᱤᱡᱩᱜ ᱜᱮ 100 ᱨᱩᱯᱤᱥ ᱠᱚ ᱦᱟᱛᱟᱣ ᱠᱮᱫ ᱛᱤᱧᱟᱹ᱾ ᱟᱨ ᱱᱤᱛᱚᱜ ᱱᱚᱸᱰᱮ ᱠᱷᱚᱱ ᱜᱮ ᱦᱟᱸᱜ ᱠᱟᱹᱨᱤᱜᱟᱸᱣ ᱪᱟᱞᱟᱜ, ᱠᱟᱹᱨᱤᱜᱟᱸᱣ ᱠᱷᱚᱱ ᱱᱤᱛᱚᱜ ᱡᱚᱭᱯᱩᱨ ᱤᱧ ᱪᱟᱞᱟᱜᱼᱟ, ᱛᱤᱱᱟᱹᱜ ᱜᱟᱱ ᱠᱚ ᱦᱟᱛᱟᱣ ᱮᱫᱟ᱾ ᱟᱨ ᱦᱤᱡᱩᱜ ᱡᱚᱠᱷᱚᱱ ᱧᱮᱞ ᱠᱮᱫ ᱠᱚᱣᱟ ᱚᱸᱰᱮ ᱠᱟᱹᱨᱤᱜᱟᱸᱣ ᱨᱮ ᱦᱚᱸ ᱥᱩᱴᱤᱝ ᱪᱟᱞᱟᱜ ᱠᱟᱱ ᱛᱟᱠᱚᱣᱟ, ᱢᱮᱱᱪᱚᱜ ᱠᱟᱱᱟ ᱠᱚ ᱵᱚᱲᱚ ᱪᱮᱫ ᱥᱚᱨᱴ ᱯᱤᱠᱪᱟᱨ ᱥᱮ ᱪᱮᱫ ᱠᱚ ᱥᱩᱴ ᱮᱫᱟ᱾ ᱟᱫᱚ ᱩᱱᱠᱩ ᱦᱚᱸ ᱥᱩᱴᱤᱝ ᱪᱟᱞᱟᱜ ᱠᱟᱱ ᱛᱟᱠᱚᱣᱟ᱾ ᱟᱨ ᱤᱧ ᱱᱚᱸᱰᱮ ᱠᱷᱚᱱ ᱩᱫᱩᱜ ᱟᱵᱚᱱᱟᱹᱧ᱾ ᱧᱮᱞᱮᱫ ᱠᱚᱣᱟ ᱵᱚᱱ ᱜᱟᱭᱥ, ᱱᱩᱠᱩ ᱱᱚᱸᱰᱮ ᱥᱩᱴᱤᱝ ᱪᱟᱞᱟᱜ ᱠᱟᱱ ᱛᱟᱠᱚᱣᱟ ᱩᱱᱠᱩ ᱦᱚᱸ᱾ ᱜᱟᱭᱥ, ᱱᱤᱛᱚᱜ ᱤᱧ ᱯᱷᱮᱰ ᱠᱟᱱᱟ ᱡᱚᱭᱯᱩᱨ ᱨᱮ᱾ ᱛᱚ ᱡᱚᱭᱯᱩᱨ ᱨᱮ ᱤᱧ ᱫᱩᱲᱩᱵ ᱠᱟᱱᱟ ᱪᱟ ᱫᱚᱠᱟᱱ ᱨᱮ᱾ ᱛᱚ ᱮᱠᱪᱩᱭᱮᱞᱤ ᱵᱟᱦᱨᱮ ᱨᱤᱧ ᱫᱩᱲᱩᱵ ᱠᱟᱱᱟ, ᱵᱮᱜᱽ ᱤᱧ ᱫᱚᱦᱚ ᱠᱟᱜ ᱛᱤᱧᱟᱹ ᱵᱷᱤᱛᱤᱨ ᱨᱮ, ᱟᱨ ᱞᱚᱞᱚ ᱫᱟᱜ ᱤᱧ ᱧᱩ ᱠᱮᱫᱟ ᱱᱚᱸᱰᱮ ᱜᱮ᱾ ᱟᱨ ᱤᱧ ᱨᱤᱥᱤᱵᱷ ᱤᱧ ᱞᱟᱹᱜᱤᱫ ᱛᱮ ᱢᱤᱫ ᱦᱚᱲᱮ ᱦᱤᱡᱩᱜ ᱠᱟᱱᱟ, ᱟᱨ ᱵᱟᱭ ᱦᱮᱡ ᱠᱟᱱᱟ, ᱩᱱᱤᱧ ᱛᱟᱺᱜᱤ ᱟᱠᱟᱫᱮᱭᱟ᱾ ᱟᱨ ᱵᱚᱱ ᱧᱮᱞᱮᱭᱟ, ᱦᱤᱡᱩᱜ ᱟᱭ, ᱟᱫᱚ ᱦᱟᱸᱜ ᱩᱱᱤ ᱦᱮᱡ ᱞᱮᱱᱠᱷᱟᱱ ᱜᱮᱞᱤᱧ ᱢᱚᱦᱰᱟᱜᱼᱟ᱾ ᱴᱷᱤᱠ ᱜᱮᱭᱟ ᱜᱟᱭᱥ, ᱟᱨ ᱱᱩᱭ ᱦᱩᱭᱩᱜ ᱠᱟᱱᱟ ᱫᱤᱯᱚᱠ᱾ ᱟᱨ ᱤᱧ ᱨᱤᱥᱤᱵᱷ ᱫᱚ ᱱᱩᱭ ᱜᱮ ᱦᱮᱡ ᱞᱮᱱᱟ, ᱵᱟᱴ ᱩᱱᱤ ᱠᱷᱚᱱ ᱞᱟᱦᱟᱨᱮ ᱤᱧ ᱜᱤᱧ ᱥᱮᱴᱮᱨ ᱠᱟᱫ ᱛᱟᱦᱮᱱᱟ᱾ ᱫᱚᱠᱟᱱ ᱨᱮ ᱟᱹᱰᱤ ᱜᱷᱟᱹᱲᱤᱡ ᱫᱩᱲᱩᱵ ᱦᱚᱪᱚ ᱠᱤᱫᱤᱧᱟ᱾ ᱟᱨ ᱱᱤᱛ ᱠᱟᱭᱛᱮ ᱱᱩᱭ ᱥᱮᱴᱮᱨ ᱮᱱᱟ᱾ ᱟᱫᱚ ᱦᱚᱸᱜᱼᱚᱭ ᱱᱤᱛᱚᱜ ᱫᱚᱞᱤᱧ ᱢᱚᱦᱰᱟᱣ ᱠᱟᱱᱟ ᱚᱲᱟᱜ ᱛᱮ᱾ ᱟᱨ ᱱᱤᱛᱚᱜ ᱫᱚ ᱰᱟᱦᱟᱨ ᱚᱲᱟᱜ ᱤᱧ ᱥᱮᱴᱮᱨ ᱠᱮᱫᱟᱞᱤᱧ᱾ ᱛᱚ ᱧᱮᱞ ᱫᱟᱲᱮᱭᱟᱜ ᱠᱟᱱᱟ ᱵᱚᱱ ᱱᱚᱜᱼᱚᱭ᱾ ᱱᱤᱛᱚᱜ ᱫᱚ ᱚᱲᱟᱜ ᱞᱤᱧ ᱦᱮᱡ ᱮᱱᱟ᱾ ᱟᱫᱚ ᱨᱮᱥᱴ ᱠᱚ ᱦᱩᱭ ᱵᱟᱲᱟᱭᱮᱱᱟ, ᱫᱩᱲᱩᱵ ᱠᱟᱱ ᱛᱟᱦᱮᱱᱤᱧ᱾ ᱟᱫᱚ ᱵᱟᱦᱨᱮ ᱛᱮ ᱩᱰᱩᱝ ᱠᱟᱛᱮ ᱱᱤᱛᱚᱜ ᱛᱷᱚᱲᱟ ᱜᱟᱱ ᱵᱞᱚᱜ ᱤᱧ ᱵᱮᱱᱟᱣ ᱮᱦᱚᱵ ᱠᱮᱫᱟ᱾ ᱛᱚ ᱢᱟ ᱟᱨ ᱵᱷᱤᱰᱤᱭᱳ ᱧᱮᱞ ᱤᱫᱤ ᱛᱟᱵᱚᱱ ᱯᱮ᱾ ᱥᱩᱴᱤᱝ ᱫᱚ ᱱᱚᱣᱟ ᱯᱞᱮᱥ ᱨᱮ ᱦᱩᱭᱩᱜ ᱠᱟᱱ ᱛᱟᱞᱮᱭᱟ᱾ ᱛᱚ ᱱᱚᱰᱮ ᱦᱤᱨᱳ ᱦᱤᱨᱳᱭᱤᱱ ᱮᱠᱴᱤᱝ ᱞᱟᱹᱜᱤᱫ ᱨᱮᱰᱤ ᱠᱟᱱᱟ ᱠᱤᱱ᱾ ᱛᱚ ᱨᱳᱞ ᱪᱟᱞᱟᱜ ᱠᱟᱱᱟ᱾ ᱵᱚᱱ ᱧᱮᱞ ᱫᱟᱲᱮᱭᱟᱜᱼᱟ, ᱱᱤᱛᱚᱜ ᱵᱚᱱ ᱧᱮᱞ ᱫᱟᱲᱮᱭᱟᱜᱼᱟ ᱟᱵᱚᱨᱮᱱ ᱠᱳᱨᱤᱭᱳᱜᱨᱟᱯᱷᱟᱨ ᱠᱷᱩᱫ ᱟᱡ ᱠᱮᱢᱮᱨᱟᱢᱮᱱ ᱞᱮᱠᱟᱛᱮ ᱱᱤᱛᱚᱜ ᱢᱮᱱᱟᱭᱟ᱾ ᱛᱚ ᱱᱚᱣᱟ ᱮᱞᱵᱟᱢ ᱥᱩᱴ ᱨᱮ ᱱᱩᱭ ᱠᱮᱢᱮᱨᱟᱭᱮᱫ ᱛᱟᱞᱮᱭᱟ ᱱᱤᱛᱚᱜ ᱫᱚ᱾ ᱵᱟᱭ, ᱰᱮᱢ, ᱰᱮᱢ ᱵᱟᱭ ᱮᱢᱟᱢ ᱠᱟᱱᱟ, ᱠᱩᱞᱤᱭᱮᱢ᱾ ᱮᱴᱟᱜ ᱥᱮᱫ ᱠᱚᱭᱚᱜ ᱢᱮ᱾ ᱱᱚᱝᱠᱟ ᱟᱹᱲᱤᱥ ᱧᱚᱜᱚᱜ ᱢᱮ᱾ ᱪᱟᱞᱟᱜ ᱠᱟᱱᱟ ᱱᱤᱛᱚᱜ᱾ ᱪᱟᱞᱟᱜ ᱠᱟᱹᱱᱟᱹᱧ, ᱚᱱᱠᱟᱭ ᱢᱮ᱾ ᱛᱚ, ᱟᱵᱚᱨᱮᱱ ᱥᱩᱨᱮᱥ ᱫᱟ ᱟᱨ ᱥᱮᱞᱮᱫ ᱛᱮ ᱢᱮᱱᱟᱭᱟ ᱨᱟᱡᱮᱥ ᱫᱟ᱾ ᱛᱚ ᱱᱩᱭ ᱦᱚᱸ ᱱᱚᱣᱟ ᱮᱞᱵᱟᱢ ᱨᱮ ᱢᱮᱱᱟᱭᱟ᱾ ᱟᱨᱦᱚᱸ ᱵᱟᱨᱭᱟ ᱢᱮᱱᱟᱜ ᱠᱤᱱᱟᱹ, ᱱᱩᱭ ᱵᱟᱵᱩᱞᱟᱞ ᱫᱟ ᱟᱨ ᱵᱤᱠᱨᱚᱢ ᱫᱟ᱾ ᱟᱹᱰᱤ ᱡᱷᱟᱠᱟᱥ, ᱟᱹᱰᱤ ᱡᱷᱟᱠᱟᱥ ᱜᱮ ᱦᱟᱸᱜ ᱞᱮ ᱱᱩᱠᱤᱱ ᱠᱤᱱ ᱞᱟᱹᱭ ᱯᱮᱭᱟ᱾ ᱱᱤᱭᱟᱹ ᱫᱚ᱾ ᱛᱚ ᱪᱮᱫ ᱞᱮᱠᱟ ᱵᱟᱵᱩᱞᱟᱞ ᱫᱟ, ᱪᱮᱫ ᱞᱮᱠᱟ ᱟᱸᱡᱚᱢᱚᱜ ᱠᱟᱱᱟ ᱱᱚᱣᱟ ᱵᱷᱤᱰᱤᱭᱳ, ᱪᱮᱫ ᱞᱮᱠᱟ ᱧᱮᱞᱚᱜ ᱠᱟᱱᱟ? ᱟᱹᱰᱤ ᱥᱩᱯᱟᱨ ᱦᱤᱴ ᱜᱮ ᱦᱟᱸᱜ᱾ ᱢᱤᱫ ᱜᱷᱟᱹᱲᱤᱡ ᱛᱷᱚᱲᱟ ᱫᱤᱱ ᱛᱟᱭᱱᱚᱢ ᱜᱮᱵᱚᱱ ᱧᱟᱢ ᱮᱫᱟ ᱦᱟᱸᱜ᱾ ᱟᱨ ᱡᱚᱛᱚ ᱠᱚ ᱟᱥ ᱨᱮ ᱛᱟᱦᱮᱱ ᱯᱮ᱾ ᱚᱯᱷᱤᱥᱤᱭᱟᱞ ᱨᱮᱵᱚᱱ ᱧᱟᱢ ᱮᱫᱟ ᱦᱟᱸᱜ ᱱᱚᱣᱟ ᱫᱚ᱾ ᱡᱚᱛᱚ ᱦᱚᱲ ᱟᱥ ᱨᱮᱵᱚᱱ ᱛᱟᱦᱮᱱᱟ᱾ ᱛᱚ ᱴᱷᱤᱠ ᱜᱮᱭᱟ, thank you. ᱴᱷᱤᱠ ᱜᱮᱭᱟ᱾ ᱱᱤᱛᱚᱜ ᱟᱵᱚ ᱵᱤᱠᱨᱚᱢ ᱫᱟ ᱵᱚᱱ ᱠᱩᱞᱤᱭᱮᱭᱟ, ᱱᱚᱣᱟ ᱵᱷᱤᱰᱤᱭᱳ ᱥᱩᱴ ᱪᱟᱞᱟᱜ ᱠᱟᱱᱟ, ᱛᱚ ᱪᱮᱫ ᱞᱮᱠᱟᱭ ᱵᱩᱡᱷᱟᱹᱣ ᱵᱟᱲᱟᱭᱮᱫᱟ? ᱛᱮᱦᱮᱧ ᱟᱞᱮ ᱛᱮᱦᱮᱧ ᱮ ᱨᱮ ᱮ ᱜᱟᱛᱮ ᱛᱮᱦᱮᱧᱟᱜ ᱫᱤᱱ ᱨᱮᱞᱮ ᱥᱩᱴᱤᱝ ᱫᱟ᱾ ᱟᱹᱰᱤ ᱨᱟᱹᱥᱠᱟᱹ ᱟᱨ ᱟᱹᱰᱤ ᱡᱟᱠ ᱡᱚᱢᱚᱠ ᱛᱮᱞᱮ ᱥᱩᱴᱤᱝ ᱫᱟ ᱛᱮᱦᱮᱧᱟᱜ ᱫᱤᱱ᱾ ᱟᱨ ᱟᱯᱮ ᱱᱤᱭᱟᱹ ᱛᱷᱚᱲᱟ ᱫᱤᱱ ᱯᱚᱨᱮ ᱠᱷᱟᱡ ᱜᱮᱯᱮ ᱧᱮᱞ ᱧᱟᱢᱟ, ᱟᱯᱮ ᱠᱚ ᱥᱟᱢᱟᱝ ᱛᱮᱞᱮ ᱜᱳᱵᱤᱱ ᱢᱩᱨᱢᱩ ᱤᱭᱩᱴᱩᱵᱽ ᱪᱮᱱᱮᱞ ᱨᱮ ᱦᱟᱸᱜ ᱞᱮ ᱰᱟᱞᱟᱣᱟ᱾ ᱟᱹᱰᱤ ᱢᱚᱡᱽ, ᱟᱹᱰᱤ ᱡᱟᱠ ᱡᱚᱢᱚᱠ ᱛᱮ ᱱᱟᱭ ᱟᱨ ᱱᱟᱯᱟᱭ ᱟᱯᱮ ᱠᱚ ᱪᱤᱠᱟ ᱛᱮᱞᱮ ᱠᱩᱥᱤ ᱦᱚᱪᱚ ᱯᱮᱭᱟ᱾ ᱟᱨ ᱡᱟᱛᱮ ᱤᱧ ᱦᱚᱧ ᱟᱥᱚᱜ ᱠᱟᱱᱟ ᱟᱯᱮ ᱯᱮ ᱠᱩᱥᱤᱭᱟᱛᱟᱞᱮᱭᱟ᱾ ᱟᱨ ᱦᱮᱸ, thank you. ᱛᱚ ᱫᱟᱫᱟ ᱢᱚᱡᱽ ᱜᱮ ᱞᱟᱹᱭ ᱥᱟᱰᱮ ᱠᱮᱫᱟ᱾ ᱛᱚ ᱮᱞᱵᱟᱢ ᱪᱮᱫ ᱞᱮᱠᱟ ᱦᱩᱭᱩᱜ ᱠᱟᱱᱟ, ᱟᱥᱚᱜ ᱠᱟᱹᱱᱟᱹᱧ ᱡᱚᱛᱚ ᱦᱚᱲ ᱟᱯᱮ ᱡᱚᱛᱚ ᱠᱚᱯᱮ ᱠᱩᱥᱤᱭᱟᱜᱼᱟ᱾ ᱛᱚ ᱟᱨᱦᱚᱸ ᱱᱤᱛᱚᱜ ᱟᱞᱮᱭᱟᱜ ᱮᱞᱵᱟᱢ ᱥᱩᱴ ᱛᱟᱞᱟ ᱵᱟᱨᱟᱵᱟᱨᱤ ᱠᱟᱫᱟᱞᱮ, ᱛᱚ ᱟᱹᱣᱨᱤ ᱪᱟᱵᱟᱜ ᱱᱤᱛ ᱦᱚᱸ᱾ ᱛᱚ ᱱᱤᱛᱚᱜ ᱟᱨ ᱠᱚᱲᱟᱣᱟᱜ ᱥᱤᱱ ᱪᱟᱞᱟᱜ ᱠᱟᱱᱟ, ᱱᱚᱜᱼᱚ ᱱᱚᱝᱠᱟ ᱫᱷᱟᱨᱟᱛᱮ ᱥᱩᱴᱤᱝ ᱪᱟᱞᱟᱜ ᱠᱟᱱᱟ᱾ ᱦᱟᱭ ᱜᱟᱭᱥ, ᱛᱚ ᱛᱮᱦᱮᱧᱟᱜ ᱥᱩᱴᱤᱝ ᱟᱨ ᱵᱞᱚᱜ ᱫᱚ ᱱᱚᱰᱮ ᱜᱮᱧ ᱢᱩᱪᱟᱹᱫ ᱛᱟᱵᱚᱱᱟ᱾ ᱟᱨ ᱟᱹᱰᱤ ᱜᱟᱱ ᱞᱮ ᱥᱩᱴ ᱠᱮᱫᱟᱞᱮ᱾ ᱟᱨ ᱪᱮᱫ ᱞᱮᱠᱟ ᱯᱮ ᱟᱹᱭᱠᱟᱹᱣ ᱠᱮᱫᱟ ᱠᱚᱲᱟ ᱠᱚ ᱥᱩᱴᱤᱝ ᱨᱮ, ᱞᱟᱹᱭ ᱛᱟᱵᱚᱱ ᱯᱮ᱾ ᱟᱹᱰᱤ ᱛᱮ ᱟᱹᱰᱤ ᱢᱚᱡᱽ ᱦᱩᱭ ᱠᱟᱱᱟ, ᱟᱹᱰᱤ ᱵᱮᱥ ᱦᱩᱭᱱᱟ᱾ ᱟᱨ ᱮᱠᱴᱨᱮᱥ ᱞᱮᱠᱟᱛᱮ ᱦᱚᱸ ᱱᱩᱭ ᱞᱮ ᱨᱳᱞ ᱦᱚᱪᱚ ᱠᱟᱫᱮᱭᱟ᱾ ᱧᱩᱛᱩᱢ ᱞᱟᱹᱭ ᱛᱟᱢ, ᱧᱩᱛᱩᱢ ᱞᱟᱹᱭ ᱢᱮ᱾ ᱥᱚᱝᱜᱤᱛᱟ ᱠᱤᱥᱠᱩ᱾ ᱞᱟᱡᱟᱜ ᱠᱟᱱ ᱛᱟᱞᱮᱭᱟ᱾ ᱟᱫᱚ ᱞᱟᱹᱭ ᱛᱟᱵᱚᱱ ᱢᱮ, ᱞᱟᱡᱟᱜ ᱠᱟᱱ ᱛᱟᱞᱮᱭᱟ ᱱᱟᱣᱟ ᱱᱟᱣᱟ ᱥᱩᱴᱤᱝ ᱨᱮ᱾ ᱟᱹᱰᱤ ᱵᱮᱥ᱾ ᱟᱹᱰᱤ ᱵᱮᱥ᱾ ᱱᱚᱜᱼᱚᱭ ᱟᱹᱰᱤ ᱱᱟᱪᱟᱜ ᱠᱟᱱᱟᱭ, ᱟᱨ ᱥᱩᱴᱤᱝ ᱫᱚ ᱵᱟᱭ ᱱᱟᱪᱟᱜ ᱠᱟᱱᱟᱭ, ᱟᱨ ᱢᱟᱹᱭ ᱠᱩᱲᱤ ᱢᱮᱱᱟᱭᱟ᱾ ᱠᱤᱨᱤᱧ ᱠᱟᱫᱮᱭᱟ ᱠᱚᱞᱮ, ᱟᱨ ᱮᱠᱴᱚᱨ ᱦᱩᱭᱮᱱ ᱛᱟᱞᱮᱭᱟ ᱱᱩᱭ᱾ ᱪᱮᱫ ᱞᱮᱠᱟᱢ ᱟᱹᱭᱠᱟᱹᱣ ᱠᱮᱫᱟ? ᱟᱹᱰᱤ ᱢᱚᱡᱽ, ᱟᱹᱰᱤ ᱢᱚᱡᱽ᱾ ᱟᱨ ᱛᱮᱦᱮᱧᱟᱜ ᱵᱷᱤᱰᱤᱭᱳ ᱱᱚᱸᱰᱮ ᱜᱮᱧ ᱮᱱᱰ ᱛᱟᱵᱚᱱᱟ, ᱟᱨ ᱪᱮᱱᱮᱞ ᱫᱚ ᱱᱤᱛᱚᱜ ᱫᱚ ᱪᱤᱠᱟᱹᱭ ᱛᱟᱵᱚᱱᱟ ᱯᱮ, ᱞᱟᱹᱭ ᱢᱮ ᱟᱢ᱾ ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱠᱷᱟᱡ ᱥᱟᱵᱥᱠᱨᱟᱭᱤᱵ ᱯᱮ, ᱞᱟᱭᱤᱠ ᱛᱩᱝ ᱯᱮ, ᱜᱟᱛᱮ ᱠᱚᱴᱷᱮᱱ ᱥᱮᱭᱟᱨ ᱛᱩᱝ ᱯᱮ, ᱟᱨ ᱠᱚᱢᱮᱱᱴ ᱛᱩᱝ ᱯᱮ᱾ ᱟᱯᱮ ᱯᱮ ᱠᱚᱢᱮᱱᱴ ᱞᱮᱠᱷᱟᱡ ᱟᱞᱮᱭᱟᱜ ᱵᱷᱤᱰᱤᱭᱳ ᱞᱮ ᱵᱩᱡᱷᱟᱹᱣ ᱫᱟᱲᱮᱭᱟᱜᱼᱟ ᱢᱚᱡᱽ ᱥᱮ ᱵᱟᱹᱲᱤᱡ ᱞᱮ ᱠᱟᱹᱢᱤᱭᱮᱫᱟ᱾ ᱱᱚᱣᱟ ᱜᱮ ᱱᱮᱦᱚᱨ ᱛᱟᱦᱮᱱ ᱠᱟᱱᱟ᱾ ᱛᱚ ᱚᱱᱟ ᱞᱮᱠᱟᱛᱮ ᱟᱨ ᱤᱧ ᱦᱚᱧ ᱞᱟᱹᱭ ᱫᱚᱦᱲᱟᱭ ᱛᱟᱵᱚᱱᱟ, ᱟᱨ ᱱᱤᱛ ᱫᱷᱟᱹᱵᱤᱡ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱠᱟᱛᱮ ᱯᱮ ᱠᱩᱞᱤ ᱫᱟᱲᱮᱭᱟᱹᱧᱟ ᱤᱧ, ᱟᱨ ᱡᱟ ᱠᱤᱪᱷᱩ᱾ ᱛᱚ ᱠᱳᱨᱤᱭᱳᱜᱨᱟᱯᱷᱟᱨ ᱞᱮᱠᱟᱛᱮ ᱤᱧ ᱜᱤᱧ ᱛᱟᱦᱮᱱᱟ, ᱰᱟᱭᱨᱮᱠᱴᱚᱨ ᱞᱮᱠᱟᱛᱮ ᱤᱧ ᱜᱤᱧ ᱛᱟᱦᱮᱱᱟ, ᱟᱨ ᱱᱚᱣᱟ ᱵᱷᱤᱰᱤᱭᱳ ᱫᱚ ᱱᱚᱣᱟ ᱪᱮᱱᱮᱞ ᱨᱮᱜᱮ ᱦᱤᱡᱩᱜᱼᱟ᱾ ᱟᱨ ᱢᱟ ᱧᱮᱞ ᱛᱟᱵᱚᱱ ᱯᱮ, ᱮᱱᱡᱚᱭ ᱛᱟᱵᱚᱱ ᱯᱮ, ᱟᱨ ᱱᱮᱠᱥᱴ ᱵᱷᱤᱰᱤᱭᱳ ᱞᱟᱹᱜᱤᱫ ᱛᱮ ᱱᱳᱴᱤᱯᱷᱤᱠᱮᱥᱚᱱ ᱚᱱ ᱛᱟᱵᱚᱱ ᱯᱮ᱾ ᱢᱟ ᱛᱮᱦᱮᱧ ᱞᱟᱹᱜᱤᱫ ᱤᱱᱠᱟ ᱜᱮ, ᱵᱟᱭ᱾